ᱩᱱᱠᱤᱱ ᱤᱧ ᱠᱷᱚᱱ ᱡᱟᱹᱥᱛᱤ ᱠᱤᱱ ᱫᱟᱬᱟᱱ ᱠᱟᱱᱟ᱾ ᱥᱟᱞᱟ ᱩᱱᱠᱤᱱ ᱜᱤᱧ ᱨᱟᱭᱵᱟᱨ ᱟᱹᱠᱤᱱᱟ᱾ ᱱᱚᱛᱮ ᱨᱮ ᱢᱮᱱᱟᱜ ᱠᱚᱣᱟ᱾ ᱟᱨ ᱯᱟᱠᱞᱩ᱾ ᱟᱯᱮ ᱯᱮ ᱟᱸᱡᱚᱢ ᱫᱟ ᱥᱚᱢᱟᱡᱽ ᱦᱳ᱾ ᱟᱨ ᱰᱟᱺᱜᱩᱣᱟᱹ ᱠᱩᱲᱤ ᱠᱚ ᱵᱟᱹᱱᱩᱜ ᱠᱚᱣᱟ ᱱᱚᱛᱮ ᱨᱮ? ᱟᱪᱪᱷᱟ, ᱱᱚᱣᱟ ᱚᱲᱟᱜ ᱨᱮᱜᱮ᱾ ᱦᱮᱸ᱾ ᱦᱮᱸᱫᱟ ᱦᱳ, ᱱᱚᱣᱟ ᱚᱲᱟᱜ ᱨᱮ ᱢᱮᱱᱟᱜ ᱯᱮᱭᱟ ᱥᱮ ᱵᱟᱝ? ᱤᱱᱟᱹᱜ ᱢᱟᱨᱟᱝ ᱚᱲᱟᱜ ᱛᱟᱠᱚᱭᱟ, ᱟᱸᱡᱚᱢ ᱜᱮ ᱵᱟᱠᱚ ᱟᱸᱡᱚᱢᱮᱫ ᱫᱚ᱾ ᱦᱮᱸᱫᱟ ᱦᱳ! ᱚᱠᱟ ᱥᱮᱫ ᱯᱮ ᱜᱚᱝ ᱮᱫᱟ ᱟᱯᱮ ᱦᱚᱸ? ᱫᱩᱣᱟᱹᱨ ᱠᱚ ᱮᱴᱟᱜ ᱥᱮᱫ ᱠᱚ ᱜᱚᱝ ᱮᱫᱟ᱾ ᱢᱮᱱᱟᱜ ᱯᱮᱭᱟ ᱥᱮ ᱵᱟᱝ? ᱚᱠᱟ ᱱᱟ ᱫᱩᱨᱭᱟ ᱵᱩᱭᱟ ᱠᱚ ᱦᱚᱲ ᱚᱠᱟᱭ ᱱᱟᱠᱚ? ᱟᱯᱮ ᱨᱮ ᱠᱩᱲᱤ ᱢᱮᱱᱟᱭ ᱜᱮᱭᱟ? ᱟᱪᱪᱷᱟ, ᱪᱤᱠᱟᱹᱭᱟ? ᱚᱠᱚᱭ ᱪᱚᱯᱮ ᱠᱟᱞᱠᱟᱞᱟᱜ ᱠᱟᱱᱟ? ᱱᱚᱛᱮ ᱨᱮ ᱚᱠᱚᱭ ᱞᱮ ᱠᱟᱞᱠᱟᱞᱟᱜᱼᱟ? ᱱᱚᱛᱮ ᱞᱮ ᱵᱚᱠᱟ ᱪᱟᱵᱟ ᱠᱚ ᱦᱚᱦᱚ ᱟᱯᱮ ᱠᱟᱱ ᱫᱚ ᱵᱟᱯᱮ ᱟᱸᱡᱚᱢ ᱫᱟ᱾ ᱦᱮᱸ, ᱠᱚᱛᱮ ᱯᱮ᱾ ᱤᱧ, ᱟᱞᱮ ᱨᱮᱱ ᱠᱚᱲᱟ ᱠᱚ ᱦᱟᱱᱛᱮ ᱱᱟᱛᱮ ᱠᱚ ᱟᱜ ᱵᱟᱲᱟᱭ ᱠᱟᱱᱟ ᱱᱩᱠᱤᱱ᱾ ᱚᱰᱚᱠ ᱜᱚᱫᱚᱜ ᱢᱮ ᱦᱳ᱾ ᱯᱮᱲᱟ? ᱵᱟᱠᱷᱟᱡ ᱫᱚ ᱯᱮᱲᱟ ᱵᱟᱠᱷᱟᱡ ᱫᱚ ᱪᱮᱫ? ᱞᱟᱹᱰᱩ? ᱤᱧ ᱫᱚ ᱟᱹᱰᱤ ᱥᱚᱨᱴ ᱠᱟᱴ ᱛᱮᱧ ᱨᱚᱲ ᱜᱚᱞᱟ᱾ ᱟᱭ ᱠᱚ ᱵᱟᱲᱟᱭᱟᱹᱧ ᱵᱚᱞᱮ ᱟᱢᱨᱮᱱ ᱢᱤᱥᱨᱟ ᱢᱮᱱᱟᱜ ᱠᱚᱣᱟ ᱥᱮ ᱵᱟᱝ? ᱰᱟᱺᱜᱩᱣᱟᱹ ᱠᱩᱲᱤ ᱢᱮᱱᱟᱜ ᱠᱚᱣᱟ ᱟᱯᱮ ᱨᱮᱱ? ᱟᱫᱚ ᱪᱮᱫ ᱪᱤᱠᱟᱹᱭᱮᱱᱟ? ᱪᱤᱠᱟᱹ ᱡᱚᱢ ᱠᱚᱣᱟᱞᱮ᱾ ᱢᱟᱱᱮ ᱟᱢ ᱧᱮᱞ ᱦᱚᱸ ᱵᱟᱹᱧ ᱧᱮᱞ ᱠᱟᱫ ᱢᱮᱭᱟ, ᱚᱠᱟ ᱨᱮᱱ ᱠᱟᱱᱟᱢ ᱟᱨ ᱰᱟᱭᱨᱮᱠᱴ? ᱟᱯᱮ ᱯᱮ ᱟᱸᱡᱚᱢ ᱫᱟ ᱥᱚᱢᱟᱡᱽ ᱦᱳ᱾ ᱵᱟᱢ ᱡᱟᱶᱟᱭ ᱠᱮᱠᱚᱣᱟ? ᱵᱟᱞᱮ ᱦᱩᱭᱩᱜ ᱠᱟᱱᱟ ᱤᱧ ᱨᱮᱱ ᱠᱚᱲᱟ, ᱤᱧ ᱵᱚᱭᱦᱟ ᱢᱮᱱᱟᱜ ᱠᱚᱣᱟ, ᱵᱟᱨᱭᱟ ᱢᱮᱱᱟᱜ ᱠᱤᱱᱟ᱾ ᱟᱨ ᱠᱚ ᱦᱟᱱᱛᱮ ᱨᱮᱠᱚ ᱞᱟᱹᱭ ᱠᱟᱫᱤᱧᱟ, ᱦᱟᱹᱱᱤ ᱦᱟᱹᱱᱤ ᱞᱟᱹᱭ ᱟᱹᱫᱤᱧᱟ ᱵᱚᱞᱮ ᱱᱩᱠᱩ ᱨᱮᱱ ᱦᱚᱸ ᱵᱟᱨᱭᱟ ᱠᱩᱲᱤ ᱢᱮᱱᱟᱜ ᱠᱤᱱᱟ᱾ ᱟᱫᱚ ᱢᱟ, ᱚᱠᱛᱚ ᱠᱚ ᱦᱩᱭ ᱠᱷᱟᱱ ᱫᱚ, ᱵᱟᱯᱞᱟ ᱠᱤᱱᱟᱢ ᱥᱮ ᱵᱟᱢ ᱵᱟᱯᱞᱟ ᱠᱤᱱᱟ, ᱚᱱᱟ ᱠᱟᱛᱷᱟ ᱵᱚᱞᱮ᱾ ᱵᱷᱟᱹᱜᱤ ᱫᱟᱬᱟᱱ ᱦᱚᱸ ᱫᱤᱱᱟᱹᱢ ᱠᱟᱡᱟᱠ ᱠᱤᱱ ᱫᱟᱬᱟᱱ ᱠᱟᱱᱟ᱾ ᱚᱠᱟ ᱥᱮᱫ ᱠᱤᱱ ᱫᱟᱬᱟ ᱞᱮᱱᱠᱷᱟᱱ ᱟᱹᱰᱤ ᱢᱩᱥᱠᱤᱞ᱾ ᱵᱷᱟᱹᱜᱤ ᱯᱮᱲᱟ ᱠᱚ ᱩᱰᱩᱠᱚᱜ ᱠᱟᱱᱟ᱾ ᱦᱟᱱᱛᱮ ᱡᱟᱢᱟ ᱪᱷᱩᱴᱤ ᱠᱟᱹᱠᱤᱱ ᱢᱮ, ᱟᱯᱱᱟᱨ ᱦᱚᱸ ᱥᱩᱠ ᱨᱮᱢ ᱛᱟᱦᱮᱱᱟ᱾ ᱮ ᱯᱮᱲᱟ ᱦᱚᱲ, ᱦᱮᱸ᱾ ᱢᱟᱱᱮ ᱡᱩᱫᱤ ᱟᱢ ᱦᱚᱸ ᱦᱮᱡ ᱟᱠᱟᱱᱟ᱾ ᱦᱮᱸ᱾ ᱟᱨ ᱟᱰᱮ ᱯᱟᱥᱮ ᱦᱚᱲ ᱠᱚ ᱞᱟᱹᱭ ᱟᱠᱟᱫ ᱢᱮᱭᱟ᱾ ᱛᱚᱵᱮ? ᱛᱚᱵᱮ ᱫᱚ ᱮᱠᱫᱚᱢ ᱱᱚᱣᱟ ᱠᱟᱛᱷᱟ ᱫᱚ ᱥᱟᱹᱨᱤ ᱜᱮᱭᱟ᱾ ᱥᱟᱹᱨᱤ ᱜᱮᱭᱟ᱾ ᱟᱜᱟᱨ ᱤᱧ ᱵᱚᱭᱦᱟ ᱠᱚᱲᱟ ᱛᱟᱹᱠᱤᱱ ᱮᱢ ᱧᱮᱞ ᱞᱮᱠᱤᱱ ᱠᱷᱟᱡ ᱵᱟᱝ, ᱟᱯᱮ ᱯᱮ ᱟᱸᱡᱚᱢ ᱫᱟ ᱥᱚᱢᱟᱡᱽ ᱦᱳ᱾ ᱦᱮᱸ᱾ ᱛᱚᱵᱮ? ᱟᱪᱪᱷᱟ, ᱛᱚᱵᱮ ᱡᱟᱦᱟᱸ ᱠᱚ ᱞᱟᱹᱭ ᱠᱟᱜ ᱢᱮᱭᱟ, ᱦᱮᱸ᱾ ᱢᱟᱱᱮ, ᱟᱹᱰᱤ ᱫᱟᱱ ᱥᱮ ᱫᱟᱱ ᱥᱮ ᱫᱟᱜ ᱠᱚ ᱢᱮ᱾ ᱠᱟᱹᱴᱤᱡ ᱤᱧ ᱨᱮᱱ ᱦᱚᱸ ᱠᱟᱹᱴᱤᱡ, ᱢᱟᱱᱮ, ᱤᱧ ᱢᱤᱥᱨᱟᱧ ᱛᱟᱹᱠᱤᱱ ᱦᱚᱸ ᱠᱟᱹᱴᱤᱡ ᱧᱮᱞ ᱠᱤᱱ ᱢᱮ᱾ ᱵᱟᱭ ᱧᱮᱞ ᱠᱤᱱ ᱢᱮ᱾ ᱠᱚᱲᱟ ᱧᱮᱞ ᱠᱤᱱ ᱢᱮ, ᱠᱚᱲᱟ ᱟᱞᱮ ᱧᱮᱯᱮᱞᱚᱜ ᱞᱮ ᱦᱤᱡᱩᱜᱼᱟ᱾ ᱚ ᱦᱚᱸ᱾ ᱟᱪᱪᱷᱟ, ᱴᱷᱤᱠ ᱜᱮᱭᱟ᱾ ᱛᱚᱵᱮ? ᱟᱪᱪᱷᱟ, ᱛᱚᱵᱮ ᱢᱟᱱᱮ ᱠᱷᱟᱹᱞᱤ ᱛᱤᱦᱤᱧ ᱫᱚ ᱵᱟᱨᱦᱮ ᱵᱟᱨᱦᱮ ᱛᱮ? ᱦᱳᱭ, ᱚᱱᱟᱜᱮ ᱠᱩᱞᱤ ᱵᱩᱡᱷᱟᱹᱣ ᱤᱧ ᱦᱮᱡ ᱟᱠᱟᱱᱟᱢ, ᱟᱛᱟᱝ ᱠᱮᱣᱟ ᱥᱮ ᱵᱟᱝ ᱯᱮᱲᱟ, ᱚᱱᱟᱧ ᱞᱟᱹᱭᱟᱢ ᱠᱟᱱᱟ᱾ ᱦᱮᱸ, ᱢᱟᱱᱮ ᱡᱩᱫᱤ ᱢᱮᱱᱮᱫ ᱠᱟᱱ ᱠᱷᱟᱱ ᱮᱠᱟᱞᱤᱧ ᱟᱛᱟᱝ ᱠᱚᱣᱟ᱾ ᱴᱷᱤᱠ ᱜᱮᱭᱟ, ᱞᱟᱹᱭ ᱟᱠᱚ, ᱞᱟᱹᱭ ᱟᱠᱚ, ᱡᱟᱦᱟᱸᱭ ᱯᱨᱚᱛᱷᱚᱢ ᱯᱮᱲᱟ ᱠᱚ ᱛᱟᱦᱮᱱᱟ, ᱩᱱᱠᱩ ᱫᱚ ᱮᱠᱟᱞ ᱜᱮ ᱵᱟᱠᱚ ᱨᱮᱲᱟ ᱠᱚᱣᱟ᱾ ᱚᱱᱟ ᱤᱭᱟᱹᱛᱮ ᱟᱢ ᱫᱚ ᱯᱨᱚᱛᱷᱚᱢ ᱯᱮᱲᱟ ᱟᱞᱮ ᱴᱷᱮᱱ, ᱢᱟᱱᱮ, ᱦᱮᱡ ᱠᱟᱱᱟ, ᱟᱞᱮ ᱫᱚᱞᱮ ᱟᱛᱟᱝ ᱯᱮ ᱜᱮᱭᱟ᱾ ᱦᱮᱸ, ᱚᱠᱟ ᱦᱤᱞᱳᱜ ᱞᱮ ᱦᱤᱡᱩᱜᱼᱟ ᱛᱚᱵᱮ? ᱢᱟ ᱤᱧ ᱢᱟᱲᱟᱝ ᱚᱜᱼᱟ, ᱟᱫᱚ ᱟᱢ ᱨᱮᱱ ᱵᱚᱭᱦᱟ ᱠᱩᱲᱤ ᱛᱟᱹᱠᱤᱱ ᱦᱚᱸ ᱥᱟᱢᱡᱷᱟᱣ ᱵᱩᱡᱷᱟᱹᱣ ᱠᱤᱱ ᱢᱮ, ᱟᱞᱮ ᱫᱚ ᱜᱟᱯᱟ ᱜᱮᱞᱮ ᱦᱤᱡᱩᱜᱼᱟ᱾ ᱤᱧ ᱫᱚ ᱜᱟᱯᱟ ᱡᱟᱹᱥᱛᱤ ᱫᱤᱱ ᱫᱚ ᱵᱟᱹᱧ ᱫᱚᱦᱚ ᱦᱚᱪᱚ᱾ ᱴᱷᱤᱠ ᱜᱮᱭᱟ, ᱱᱮᱛᱟᱨ ᱢᱟ ᱦᱩᱲᱩ ᱜᱮᱫ ᱫᱤᱱ ᱛᱚ, ᱦᱮᱸ, ᱦᱮᱸ᱾ ᱟᱫᱚ ᱞᱚᱜᱚᱱ ᱫᱷᱟᱨᱟ ᱜᱮᱯᱮ ᱦᱤᱡᱩᱜᱼᱟ᱾ ᱴᱷᱤᱠ, ᱴᱷᱤᱠ᱾ ᱢᱟ ᱟᱯᱮ ᱜᱟᱞᱢᱟᱨᱟᱣ ᱦᱟᱛᱟᱲ ᱯᱮ᱾ ᱦᱳᱭ᱾ ᱞᱟᱡᱟᱣ ᱜᱮᱢ ᱟᱹᱭᱠᱟᱹᱣ ᱠᱮᱭᱟ᱾ ᱚᱱᱟᱢ ᱦᱚᱦᱚᱭᱟ, ᱱᱩᱠᱩ ᱜᱤᱫᱽᱨᱟᱹ ᱦᱚᱸ ᱵᱟᱠᱚ ᱦᱮᱡ ᱜᱚᱫᱚᱜᱼᱟ᱾ ᱵᱟᱝ ᱫᱚ ᱚᱲᱟᱜ ᱨᱮ ᱢᱮᱱᱟᱜᱼᱟ, ᱵᱟᱝ ᱫᱚ ᱵᱟᱹᱱᱩᱜ᱾ ᱢᱩᱥᱠᱤᱞ ᱜᱮᱢ ᱵᱩᱡᱽ ᱠᱮᱭᱟ᱾ ᱤᱱᱟᱹᱧ ᱦᱚᱦᱚ ᱠᱮᱜᱼᱟ, ᱞᱟᱡᱟᱣ ᱜᱤᱧ ᱵᱩᱡᱷᱟᱹᱣ ᱠᱮᱫᱟ᱾ ᱢᱟᱥᱮ, ᱤᱱᱟᱹ ᱯᱮᱲᱟ ᱠᱚ ᱦᱤᱡᱩᱜᱼᱟ, ᱞᱚᱴᱟ ᱫᱟᱜ, ᱪᱮᱫ ᱦᱟᱱᱟ ᱱᱚᱣᱟ ᱟᱹᱜᱩ ᱞᱟᱹᱠᱛᱤ, ᱚᱲᱟᱜ ᱨᱮᱜᱮ ᱵᱟᱭ ᱛᱟᱦᱮᱱᱟ᱾ ᱢᱟᱱᱮ, ᱧᱮᱞ ᱠᱟᱜ ᱞᱮᱜᱮ, ᱛᱮᱦᱮᱧ ᱨᱮᱜᱮ ᱩᱱᱤᱧ ᱢᱮᱛᱟᱣᱟᱭᱟ, ᱜᱟᱯᱟ ᱫᱚ ᱫᱟᱬᱟᱱ ᱵᱟᱢ ᱪᱟᱞᱟᱜᱼᱟ, ᱢᱟᱧ ᱵᱩᱡᱽ ᱩᱛᱟᱹᱨ ᱦᱚᱪᱚᱭᱮᱭᱟ᱾ ᱵᱟᱝᱟ, ᱪᱟᱞᱟᱣ ᱞᱮᱱ ᱜᱮ ᱛᱤᱧ ᱥᱮᱸᱫᱽᱨᱟ ᱞᱟᱹᱜᱤᱫ, ᱟᱨᱤᱧ ᱢᱮᱛᱟᱭᱟ, ᱜᱟᱯᱟ ᱯᱮᱲᱟ ᱠᱚ ᱦᱤᱡᱩᱜ ᱠᱟᱱᱟ, ᱚᱲᱟᱜ ᱨᱮᱜᱮᱢ ᱛᱟᱦᱮᱱᱟ᱾ ᱛᱮᱦᱮᱧ ᱨᱮ ᱥᱟᱱᱟᱢ ᱱᱤᱛᱚᱜ ᱯᱤᱴᱜᱟᱹᱣ ᱦᱮᱡ ᱮᱱᱟ᱾ ᱵᱟᱢ ᱫᱟ, ᱛᱷᱟᱯᱟ ᱜᱚᱡᱮᱭᱟ ᱱᱚᱝᱠᱟᱱ ᱜᱤᱫᱽᱨᱟᱹ᱾ ᱯᱤᱴᱤ, ᱯᱤᱴᱤ, ᱵᱟᱲᱟᱭ, ᱵᱟᱲᱟᱭ᱾ ᱮᱱᱟᱱ ᱨᱮ ᱟᱵᱚ ᱚᱲᱟᱜ ᱛᱮ ᱯᱮᱲᱟ ᱠᱚ ᱦᱮᱡ ᱞᱮᱱᱟ᱾ ᱤᱧ ᱫᱚᱧ ᱢᱮᱱᱫᱟ, ᱡᱟᱹᱱᱤᱡ ᱚᱲᱟᱜ ᱨᱮ, ᱚᱠᱟᱨᱮ ᱪᱟᱞᱟᱣ ᱞᱮᱱᱟ? ᱚᱸᱰᱮ ᱞᱤᱧ ᱫᱩᱲᱩᱵ ᱠᱟᱱ ᱛᱟᱦᱮᱸᱫ, ᱴᱩᱱᱴᱩᱱᱤ ᱟᱡ ᱜᱚᱜᱚ ᱛᱟᱞᱮ᱾ ᱴᱩᱱᱴᱩᱱᱤ ᱟᱡ ᱜᱚᱜᱚ ᱛᱟᱹᱠᱤᱱ ᱴᱷᱮᱡ ᱠᱤᱱ ᱪᱟᱞᱟᱣ ᱠᱟᱱᱟ᱾ ᱟᱫᱚ? ᱢᱟᱱᱮ, ᱜᱟᱯᱟ ᱟᱵᱚ ᱚᱲᱟᱜ ᱛᱮ ᱯᱮᱲᱟ ᱠᱚ ᱦᱤᱡᱩᱜᱚᱜ ᱠᱟᱱᱟ᱾ ᱵᱟᱠᱚ ᱦᱮᱡ ᱵᱟᱲᱟ ᱟᱠᱟᱱᱟ? ᱢᱟᱱᱮ ᱱᱟᱣᱟ ᱯᱮᱲᱟ᱾ ᱱᱟᱣᱟ ᱯᱮᱲᱟ ᱠᱚ ᱦᱤᱡᱩᱜ ᱠᱟᱱᱟ ᱟᱵᱚ ᱴᱷᱮᱡ᱾ ᱢᱟᱱᱮ ᱵᱟᱞᱟᱝ ᱧᱮᱞ ᱵᱟᱲᱟ ᱟᱠᱟᱫ ᱠᱚᱣᱟ ᱦᱟᱸᱜ᱾ ᱦᱳᱭ ᱫᱟᱹᱭ᱾ ᱢᱟᱱᱮ ᱟᱢ ᱫᱤᱫᱤ ᱵᱟᱠᱷᱨᱟ ᱢᱟᱱᱮ ᱱᱟᱣᱟ ᱡᱟᱶᱟᱭ ᱠᱚ ᱟᱹᱜᱩᱭᱮ ᱠᱟᱱᱟ᱾ ᱟᱨ ᱟᱢ ᱵᱟᱠᱷᱨᱟ ᱦᱚᱸ᱾ ᱪᱮᱫᱟᱜ ᱥᱮ ᱟᱵᱮᱱ ᱥᱚᱸᱜᱮ, ᱦᱳᱭ, ᱥᱚᱸᱜᱮ ᱛᱮᱵᱮᱱ ᱜᱟᱛᱮᱜ ᱠᱟᱱ ᱛᱟᱦᱮᱱᱟ, ᱥᱚᱸᱜᱮ ᱛᱮ ᱡᱟᱦᱟᱸ ᱥᱮᱫ ᱜᱮᱵᱮᱱ ᱪᱟᱞᱟᱜ ᱠᱟᱱᱟ, ᱚᱱᱟᱛᱮᱧ ᱢᱮᱱᱫᱟ, ᱢᱤᱫ ᱢᱟᱰᱣᱟ, ᱢᱤᱫ ᱡᱷᱟᱱᱰᱟ ᱨᱮᱜᱮ ᱵᱟᱯᱞᱟ ᱪᱷᱩᱴᱤ᱾ ᱟᱫᱚ ᱵᱟᱹᱞᱤᱧ ᱧᱮᱞ ᱟᱠᱟᱫ ᱠᱤᱱ ᱩᱱᱠᱤᱱ ᱢᱟ᱾ ᱪᱮᱫ ᱟᱫᱚ ᱛᱚᱵᱮᱧ ᱢᱮᱱᱫᱟ, ᱜᱟᱯᱟ ᱦᱟᱸᱜ ᱠᱚ ᱦᱤᱡᱩᱜᱚᱜ ᱠᱟᱱᱟ᱾ ᱦᱳᱭ, ᱛᱟᱦᱞᱮ ᱚᱲᱟᱜ ᱨᱮᱜᱮ ᱞᱤᱧ ᱛᱟᱦᱮᱱᱟ᱾ ᱦᱳᱭ, ᱚᱱᱟ ᱤᱭᱟᱹᱛᱮᱧ ᱢᱮᱱᱮᱫᱼᱟ, ᱮᱠᱟᱞ ᱚᱠᱟ ᱠᱚᱨᱮ ᱡᱷᱚᱞ ᱠᱚ ᱢᱮᱱᱟᱜᱼᱟ, ᱚᱲᱟᱜ ᱫᱩᱣᱟᱹᱨ ᱨᱮᱱᱟᱜ ᱥᱟᱱᱟᱢ ᱡᱚᱜ ᱥᱟᱢᱴᱟᱣ᱾ ᱟᱨ, ᱮ ᱵᱟᱵᱟ᱾ ᱟᱨ ᱢᱟᱱᱮ, ᱟᱵᱮᱱ ᱦᱚᱸ ᱛᱤᱦᱤᱧ ᱫᱩᱢᱠᱟᱹ ᱵᱟᱡᱟᱨ ᱪᱟᱞᱟᱜ ᱵᱮᱱ, ᱟᱨ ᱪᱮᱫ ᱠᱚ ᱵᱟᱹᱱᱩᱜᱼᱟ, ᱤᱧ ᱞᱟᱹᱭᱟᱹᱧ ᱵᱮᱱ, ᱤᱧ ᱯᱩᱭᱥᱟᱹᱧ ᱮᱢᱟ ᱵᱮᱱᱟ, ᱟᱨ ᱟᱵᱮᱱ ᱞᱟᱹᱜᱤᱫ ᱮᱠᱫᱚᱢ ᱵᱮᱥ ᱵᱮᱥ ᱡᱤᱱᱤᱥ ᱠᱤᱨᱤᱧ ᱟᱹᱜᱩᱭ ᱵᱮᱱ᱾ ᱦᱮᱸ᱾ ᱦᱳᱭ, ᱛᱚᱵᱮ ᱛᱚ ᱧᱮᱞ ᱠᱟᱜ ᱞᱮᱜᱮ ᱞᱤᱧ, ᱦᱮᱸ᱾ ᱦᱳᱭ, ᱛᱚᱵᱮ ᱛᱚᱠᱚ ᱢᱮᱱᱟ᱾ ᱫᱮᱞᱟ, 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 ᱚᱱᱟ ᱪᱮᱫ ᱠᱚ ᱢᱮᱱᱟᱜᱼᱟ, ᱚᱱᱟ ᱞᱟᱝ ᱧᱮᱞᱟ᱾ ᱦᱳᱭ᱾ ᱪᱚᱞᱚ᱾ ᱪᱟᱞᱟᱜ ᱠᱟᱱᱟᱞᱤᱧ᱾ ᱦᱳᱭ, ᱟᱨ ᱞᱚᱜᱚᱱ ᱵᱮᱱ ᱦᱤᱡᱩᱜᱚᱜᱼᱟ, ᱟᱨ ᱚᱲᱟᱜ ᱨᱮᱱᱟᱜ ᱠᱟᱹᱢᱤ ᱠᱚᱵᱮᱱ, ᱢᱟᱱᱮ ᱚᱲᱟᱜ ᱫᱩᱣᱟᱹᱨ ᱥᱟᱯᱷᱟ ᱠᱚ ᱦᱩᱭᱩᱜᱼᱟ᱾ ᱦᱳᱭ᱾ ᱟᱹᱰᱤ ᱨᱟᱹᱥᱠᱟᱹ ᱜᱮ, ᱥᱟᱹᱨᱤ ᱜᱮ᱾ ᱠᱩᱲᱤ ᱜᱤᱫᱽᱨᱟᱹ ᱫᱚ ᱡᱟᱦᱟᱸ ᱯᱨᱚᱛᱷᱚᱢ ᱯᱮᱲᱟ ᱠᱚ ᱩᱰᱩᱝᱚᱜᱼᱟ, ᱩᱱᱠᱩ ᱜᱮ ᱥᱟᱹᱜᱩᱱ ᱫᱚᱠᱚ ᱢᱮᱛᱟ ᱠᱚᱣᱟ᱾ ᱚᱱᱟᱛᱮ ᱯᱨᱚᱛᱷᱚᱢ ᱯᱮᱲᱟ ᱠᱚ ᱩᱰᱩᱝ ᱞᱮᱱᱠᱷᱟᱱ ᱫᱚ ᱟᱛᱟᱝ ᱫᱚ ᱡᱟᱹᱨᱩᱲ ᱜᱮᱭᱟ᱾ ᱟᱨ ᱡᱩᱛ ᱮᱱᱟ ᱮᱱᱠᱷᱟᱱ ᱫᱚ, ᱢᱟᱱᱮ ᱡᱩᱣᱟᱹᱱ ᱠᱩᱲᱤ ᱠᱚ ᱪᱮᱫ ᱮᱢ ᱫᱚᱦᱚ ᱠᱟᱭᱟ? ᱦᱟᱱᱛᱮ ᱵᱟᱯᱞᱟ ᱠᱟᱭ ᱠᱷᱟᱡ ᱜᱮ, ᱟᱫᱚ ᱦᱟᱯᱮ, ᱤᱧ ᱦᱚᱸ ᱪᱮᱫ ᱠᱚᱛᱮ ᱠᱚᱪᱚ ᱦᱟᱱᱟ ᱱᱟᱥᱛᱟ ᱵᱟᱥᱛᱟ ᱠᱚ ᱠᱤᱨᱤᱧ ᱟᱹᱜᱩ ᱦᱩᱭᱩᱜᱼᱟ᱾ ᱦᱟᱯᱮ, ᱤᱧ ᱦᱚᱸ ᱵᱟᱡᱟᱨ ᱤᱧ ᱪᱟᱞᱟᱣ ᱞᱮᱱ ᱜᱮ᱾ ᱦᱟᱯᱮ, ᱤᱧ ᱦᱚᱸᱧ ᱠᱤᱨᱤᱧ ᱟᱹᱜᱩ ᱠᱟᱜ ᱞᱮᱜᱮ᱾